ᱡᱚᱦᱟᱨ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱜᱟᱛᱮ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱠᱟᱱᱟ ᱢᱩᱠᱷᱭᱚᱢᱚᱱᱛᱨᱤ ᱢᱟᱭᱟ ᱥᱚᱢᱢᱟᱱ ᱭᱳᱡᱚᱱᱟ, ᱡᱟᱦᱟᱸ ᱫᱚ ᱡᱷᱟᱲᱠᱷᱚᱸᱰ ᱥᱚᱨᱠᱟᱨ 2500 ᱠᱟᱛᱮ ᱯᱚᱭᱥᱟ ᱮᱢᱟ ᱠᱚ ᱠᱟᱱ᱾ ᱛᱚ ᱚᱱᱟ ᱨᱮᱭᱟᱜ ᱣᱮᱵᱥᱟᱭᱤᱴ ᱱᱟᱣᱟ ᱜᱮ ᱞᱚᱧᱪ ᱠᱟᱜᱼᱟ᱾ ᱛᱚ ᱜᱟᱛᱮ ᱠᱚ, ᱚᱱᱟ ᱣᱮᱵᱥᱟᱭᱤᱴ ᱵᱚᱱ ᱧᱮᱞᱟ, ᱫᱮᱞᱟ ᱵᱚᱱ ᱪᱮᱫ ᱠᱷᱟᱥ ᱢᱮᱱᱟᱜᱼᱟ ᱚᱱᱟ ᱣᱮᱵᱥᱟᱭᱤᱴ ᱨᱮ, ᱫᱮᱞᱟ ᱵᱚᱱ ᱧᱮᱞ ᱠᱟᱜ ᱞᱮᱜᱮ᱾ ᱛᱚ ᱜᱟᱛᱮ ᱠᱚ, ᱧᱮᱞ ᱞᱟᱹᱜᱤᱫ ᱢᱳᱵᱟᱭᱤᱞ ᱡᱟᱦᱟᱸᱴᱟᱜ ᱵᱨᱟᱣᱡᱟᱨ ᱜᱮᱯᱮ ᱳᱯᱮᱱᱟ, ᱛᱚ ᱜᱟᱛᱮ ᱠᱚ, ᱪᱚᱴ ᱨᱮᱵᱚᱱ ᱥᱟᱨᱪᱟ MMSY᱾ MMSY search ᱠᱟᱛᱮ ᱪᱚᱴ ᱨᱮᱵᱚᱱ ᱧᱮᱞ ᱧᱟᱢ ᱫᱟᱲᱮᱭᱟᱜ ᱠᱟᱱᱟ᱾ ᱛᱚ ᱜᱟᱛᱮ ᱠᱚ, ᱛᱷᱚᱲᱟ ᱜᱟᱱ ᱵᱚᱱ ᱥᱠᱨᱚᱞ ᱞᱟᱛᱟᱨ ᱥᱮᱫ ᱵᱚᱱ ᱧᱮᱞᱟ, ᱪᱚᱴ ᱨᱮᱜᱮ ᱵᱚᱱ ᱧᱮᱞ ᱧᱟᱢ ᱫᱟᱲᱮᱭᱟᱜ ᱠᱟᱱᱟ ᱜᱚᱵᱷᱚᱨᱱᱢᱮᱱᱴ ᱚᱯᱷ ᱡᱷᱟᱲᱠᱷᱚᱸᱰ ᱢᱩᱠᱷᱭᱚᱢᱚᱱᱛᱨᱤ ᱢᱟᱭᱟ ᱥᱚᱢᱢᱟᱱ ᱭᱳᱡᱚᱱᱟ᱾ ᱛᱚ ᱱᱚᱣᱟ ᱨᱮᱜᱮ ᱵᱚᱱ ᱠᱞᱤᱠᱟ ᱪᱚᱴ ᱨᱮ᱾ ᱛᱚ ᱠᱞᱤᱠ ᱠᱟᱛᱮ ᱚᱱᱠᱟ ᱤᱱᱴᱟᱨᱯᱷᱮᱥ ᱦᱤᱡᱩᱜᱼᱟ᱾ ᱛᱚ ᱜᱟᱛᱮ ᱠᱚ, ᱯᱷᱟᱭᱱᱟᱞ ᱨᱮᱵᱚᱱ ᱧᱮᱞ ᱧᱟᱢ ᱫᱟᱲᱮᱭᱟᱜ ᱠᱟᱱᱟ ᱚᱱᱟ ᱜᱮ ᱣᱮᱵᱥᱟᱭᱤᱴ᱾ ᱛᱚ ᱫᱮᱞᱟ ᱵᱚᱱ ᱧᱮᱞ ᱠᱟᱜ ᱞᱮᱜᱮ ᱪᱮᱫ ᱠᱷᱟᱥ ᱢᱮᱱᱟᱜᱼᱟ᱾ ᱛᱚ ᱜᱟᱛᱮ ᱠᱚ, ᱪᱚᱴ ᱨᱮ ᱚᱞ ᱦᱤᱡᱩᱜ ᱠᱟᱱᱟ ᱢᱟᱭᱟ ᱥᱚᱢᱢᱟᱱ ᱭᱳᱡᱚᱱᱟ᱾ ᱤᱥᱠᱮ ᱵᱟᱫ ᱱᱚᱰᱮ ᱵᱚᱱ ᱧᱮᱞ ᱫᱟᱲᱮᱭᱟᱜ ᱠᱟᱱᱟ ᱛᱷᱨᱤ ᱞᱟᱭᱤᱱ ᱢᱮᱱᱟᱜᱼᱟ᱾ ᱛᱚ ᱛᱷᱨᱤ ᱞᱟᱭᱤᱱ ᱪᱮᱫ ᱢᱮᱱᱟᱜᱼᱟ ᱚᱱᱟ ᱵᱚᱱ ᱧᱮᱞ ᱠᱟᱜ ᱞᱮᱜᱮ᱾ ᱛᱚ ᱛᱷᱨᱤ ᱞᱟᱭᱤᱱ ᱵᱚᱱ ᱠᱞᱤᱠᱟ᱾ ᱛᱚ ᱜᱟᱛᱮ ᱠᱚ, ᱱᱚᱰᱮ ᱧᱟᱢᱚᱜ ᱠᱟᱱᱟ ᱦᱳᱢ, ᱪᱚᱴ ᱧᱮᱞ ᱧᱟᱢᱚᱜ ᱠᱟᱱᱟ ᱦᱳᱢ ᱢᱮᱱᱟᱜᱼᱟ, ᱤᱥᱠᱮ ᱵᱟᱫ ᱚᱯᱟᱨᱮᱴᱚᱨ ᱞᱚᱜᱤᱱ, ᱤᱥᱠᱮ ᱵᱟᱫ ᱞᱟᱛᱟᱨ ᱨᱮ ᱢᱮᱱᱟᱜᱼᱟ ᱟᱫᱷᱤᱠᱟᱨᱤᱠ ᱞᱚᱜᱤᱱ᱾ ᱛᱚ ᱟᱨ ᱵᱚᱱ ᱧᱮᱞ ᱠᱟᱜ ᱞᱮᱜᱮ ᱪᱮᱫ ᱠᱟᱱᱟ᱾ ᱛᱚ ᱵᱚᱱ ᱧᱮᱞ ᱠᱟᱜ ᱞᱮᱜᱮ, ᱛᱷᱚᱲᱟ ᱜᱟᱱ ᱵᱚᱱ ᱥᱠᱨᱚᱞᱟ ᱞᱟᱛᱟᱨ ᱥᱮᱫ᱾ ᱛᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱯᱟᱛᱨᱚ ᱢᱚᱦᱤᱞᱟ, ᱢᱚᱛᱞᱚᱵ 18 ᱥᱮ 50 ᱵᱚᱨᱥ, ᱡᱟᱦᱟᱸᱭ ᱫᱚ ᱚᱱᱟ ᱵᱷᱤᱛᱨᱤ ᱨᱮ ᱢᱮᱱᱟᱜ ᱠᱚᱣᱟ, ᱩᱱᱠᱩ ᱯᱚᱭᱥᱟ ᱠᱚ ᱧᱟᱢ ᱮᱫᱟ ᱱᱚᱣᱟ ᱨᱮ, ᱩᱱᱠᱩ ᱜᱮ ᱱᱚᱣᱟ ᱨᱮ ᱭᱳᱜᱽᱭᱚ ᱢᱮᱱᱟᱜ ᱠᱚᱣᱟ᱾ ᱤᱱᱟᱹ ᱵᱟᱫ ᱞᱟᱛᱟᱨ ᱵᱚᱱ ᱧᱮᱞ ᱫᱟᱲᱮᱭᱟᱜ ᱠᱟᱱᱟ 15 ᱛᱟᱹᱨᱤᱠᱷ ᱛᱚᱠ ᱦᱟᱨ ᱢᱟᱹᱦᱱᱟᱹ ᱥᱚᱝᱵᱤᱛᱚᱨᱚᱱ ᱛᱤᱛᱷᱤ, ᱢᱚᱛᱞᱚᱵ ᱦᱟᱨ ᱢᱟᱹᱦᱱᱟᱹ 15 ᱛᱟᱹᱨᱤᱠᱷ ᱯᱚᱭᱥᱟ ᱮᱢᱟ ᱠᱚ ᱠᱟᱱᱟ᱾ ᱤᱱᱟᱹ ᱵᱟᱫ ᱞᱟᱛᱟᱨ ᱵᱚᱱ ᱧᱮᱞ ᱧᱟᱢ ᱫᱟᱲᱮᱭᱟᱜ ᱠᱟᱱᱟ 2500 ᱥᱚᱢᱢᱟᱱ ᱨᱟᱥᱤ᱾ ᱛᱚ ᱜᱟᱛᱮ ᱠᱚ, ᱱᱤᱭᱟᱹ ᱠᱚ ᱚᱞ ᱢᱮᱱᱟᱜᱼᱟ᱾ ᱛᱚ ᱫᱮᱞᱟ ᱵᱚᱱ ᱞᱟᱛᱟᱨ ᱥᱮᱫ ᱵᱚᱱ ᱧᱮᱞ ᱠᱟᱜ ᱞᱮᱜᱮ᱾ ᱛᱚ ᱵᱟᱲᱟᱭ ᱜᱮᱭᱟᱵᱚᱱ 2024 ᱡᱟᱦᱟᱸ ᱯᱨᱚᱛᱷᱚᱢ ᱮᱢᱟ ᱠᱚ ᱠᱟᱱ ᱛᱟᱦᱮᱸᱫ, ᱛᱚᱠᱷᱚᱱ ᱫᱚ 1000 ᱠᱟᱛᱮ ᱮᱢᱟ ᱠᱚ ᱠᱟᱱᱟ᱾ ᱛᱚ ᱜᱟᱛᱮ ᱠᱚ, ᱱᱤᱛᱚᱜ ᱫᱚ ᱵᱟᱲᱦᱟᱣ ᱠᱟᱛᱮ 2500 ᱠᱟᱫ ᱠᱚᱣᱟ᱾ ᱛᱚ ᱵᱚᱱ ᱧᱮᱞ ᱠᱟᱜ ᱜᱮ ᱞᱟᱛᱟᱨ ᱥᱮᱫ ᱪᱮᱫ ᱠᱚ ᱢᱮᱱᱟᱜᱼᱟ᱾ ᱛᱚ ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ, ᱪᱚᱴ ᱵᱚᱱ ᱧᱮᱞ ᱧᱟᱢ ᱮᱫᱟ ᱱᱚᱰᱮ, ᱠᱤᱥᱮ ᱢᱤᱞᱮᱜᱟ ᱞᱟᱵᱷ᱾ ᱛᱚ ᱜᱟᱛᱮ ᱵᱚᱱ ᱧᱮᱞᱟ, ᱚᱱᱟ ᱟᱹᱰᱤ ᱡᱟᱹᱨᱩᱨᱤ ᱜᱮᱭᱟ᱾ ᱠᱤᱥᱮ ᱢᱤᱞᱮᱜᱟ ᱞᱟᱵᱷ, ᱢᱚᱛᱞᱚᱵ ᱚᱠᱚᱭ ᱠᱚᱠᱚ ᱧᱟᱢ ᱫᱟᱲᱮᱭᱟᱜᱼᱟ ᱱᱚᱣᱟ ᱨᱮ ᱯᱚᱭᱥᱟ᱾ ᱱᱚᱰᱮ ᱵᱚᱱ ᱧᱮᱞ ᱧᱟᱢ ᱮᱫᱟ 1 ᱱᱚᱢᱵᱚᱨ ᱨᱮ ᱡᱷᱟᱲᱠᱷᱚᱸᱰ ᱠᱤ ᱱᱤᱣᱟᱥᱤ᱾ ᱛᱚ ᱦᱮᱸ ᱜᱟᱛᱮ ᱠᱚ, ᱡᱟᱦᱟᱸᱭ ᱫᱚ ᱡᱷᱟᱲᱠᱷᱚᱸᱰ ᱨᱮ ᱱᱤᱣᱟᱥᱤ ᱠᱟᱱᱟ, ᱩᱱᱤᱜᱮ ᱱᱚᱣᱟ ᱨᱮ ᱯᱟᱛᱨᱚᱛᱟ ᱢᱮᱱᱟᱭᱟ᱾ ᱤᱥᱠᱮ ᱵᱟᱫ ᱞᱟᱛᱟᱨ ᱨᱮ 2 ᱱᱚᱢᱵᱚᱨ ᱨᱮ ᱪᱮᱫ ᱢᱮᱱᱟᱜᱼᱟ? ᱛᱚ 2 ᱱᱚᱢᱵᱚᱨ ᱵᱚᱱ ᱧᱮᱞ ᱫᱟᱲᱮᱭᱟᱜ ᱠᱟᱱᱟ 18 ᱵᱚᱨᱥ ᱥᱮ ᱚᱫᱷᱤᱠ ᱮᱵᱚᱝ 50 वर्ष से कम आयु, ᱦᱮᱸ ᱜᱟᱛᱮ ᱠᱚ᱾ ᱛᱚ ᱡᱟᱦᱟᱸᱭ ᱫᱚ 18 ᱵᱚᱪᱷᱚᱨ ᱠᱷᱚᱱ ᱩᱯᱚᱨ ᱢᱮᱱᱟᱭᱟ ᱟᱨ 50 ᱠᱷᱚᱱ ᱠᱚᱢ ᱢᱮᱱᱟᱭᱟ, ᱛᱚ ᱩᱱᱤ ᱜᱮ ᱱᱚᱣᱟ ᱨᱮ ᱯᱚᱭᱥᱟ ᱧᱟᱢᱟ᱾ ᱛᱚ ᱫᱮᱞᱟ ᱵᱚᱱ ᱟᱨ ᱵᱚᱱ ᱧᱮᱞ ᱠᱚᱣᱟ ᱪᱮᱫ ᱠᱟᱱᱟ ᱠᱷᱟᱥ᱾ ᱛᱚ ᱵᱚᱱ ᱧᱮᱞ ᱫᱟᱲᱮᱭᱟᱜ ᱠᱟᱱᱟ ᱱᱚᱰᱮ आधार से जुड़ा सिंगल बैंक खाता᱾ ᱱᱚᱣᱟ ᱟᱹᱰᱤ ᱤᱢᱯᱚᱨᱴᱮᱱᱴ ᱜᱮᱭᱟ, ᱡᱟᱦᱟᱸᱭ ᱠᱚ ᱥᱤᱝᱜᱮᱞ ᱢᱮᱱᱟᱜᱼᱟ ᱩᱱᱠᱩ ᱠᱚ ᱧᱟᱢ ᱫᱟᱲᱮᱭᱟᱜ ᱠᱟᱱᱟ, ᱡᱟᱦᱟᱸᱭ ᱫᱚ ᱡᱚᱭᱮᱱᱴ ᱠᱷᱟᱛᱟ ᱢᱮᱱᱟᱜᱼᱟ ᱚᱱᱟ ᱨᱮᱫᱚ ᱯᱚᱭᱥᱟ ᱵᱟᱝ ᱵᱚᱞᱚᱜᱼᱟ᱾ ᱛᱚ ᱞᱟᱛᱟᱨ ᱵᱚᱱ ᱧᱮᱞ ᱠᱟᱜ ᱜᱮ ᱪᱮᱫ ᱢᱮᱱᱟᱜᱼᱟ ᱟᱨ᱾ जिनका बैंक खाता आधार से जुड़ा नहीं है, वे भी योजना का लाभ दिसंबर 2024 तक उठा सकती है, लेकिन उसके पश्चात बैंक खाता को आधार से जुड़वाना ज़रूरी है। ᱛᱚ ᱦᱮᱸ ᱜᱟᱛᱮ ᱠᱚ, ᱰᱤᱵᱤᱴᱤ ᱞᱤᱝᱠ ᱡᱟᱦᱟᱸᱭᱟᱜ ᱢᱮᱱᱟᱜᱼᱟ, ᱡᱟᱦᱟᱸᱭ ᱯᱟᱥᱵᱩᱠ ᱨᱮ ᱰᱤᱵᱤᱴᱤ ᱞᱤᱝᱠ ᱢᱮᱱᱟᱜᱼᱟ, ᱛᱚ ᱩᱱᱤ ᱜᱮ ᱯᱚᱭᱥᱟ ᱧᱟᱢᱟᱭ ᱱᱤᱛᱚᱜ 2025 ᱠᱷᱚᱱ ᱫᱚ᱾ ᱛᱚ ᱰᱤᱵᱤᱴᱤ ᱞᱤᱝᱠ ᱟᱹᱰᱤ ᱡᱟᱹᱨᱩᱨᱤ ᱜᱮᱭᱟ᱾ ᱛᱚ ᱜᱟᱛᱮ ᱠᱚ, ᱟᱨ ᱪᱮᱫ ᱢᱮᱱᱟᱜᱼᱟ ᱞᱟᱛᱟᱨ ᱥᱮᱫ ᱵᱚᱱ ᱧᱮᱞ ᱠᱟᱜ ᱞᱮᱜᱮ᱾ ᱛᱚ ᱞᱟᱛᱟᱨ ᱨᱮ ᱢᱮᱱᱟᱜᱼᱟ झारखंड राज्य के राशन कार्डधारी परिवार, हरा राशन कार्ड, ᱡᱟᱦᱟᱸᱭ ᱫᱚ ᱨᱟᱥᱚᱱ ᱠᱟᱨᱰ ᱢᱮᱱᱟᱜᱼᱟ, ᱛᱚ ᱡᱚᱛᱚ ᱨᱟᱥᱚᱱ ᱠᱟᱨᱰ ᱜᱮ ᱱᱚᱣᱟ ᱨᱮ ᱭᱳᱜᱽᱭᱚ ᱢᱮᱱᱟᱜᱼᱟ᱾ ᱦᱟᱨᱟ ᱠᱟᱨᱰ, ᱭᱟᱱᱤ ᱦᱟᱨᱟ ᱨᱟᱥᱚᱱ ᱠᱟᱨᱰ, ᱤᱥᱠᱮ ᱵᱟᱫ ᱯᱤᱞᱟ ᱨᱟᱥᱚᱱ ᱠᱟᱨᱰ, ᱚᱱᱛᱚᱨᱫᱚᱭ, ᱡᱚᱛᱚ ᱜᱮ ᱱᱚᱣᱟ ᱨᱮ ᱭᱳᱜᱽᱭᱚ ᱢᱮᱱᱟᱜᱼᱟ, ᱡᱟᱦᱟᱸᱴᱟᱜ ᱜᱮᱯᱮ ᱮᱢ ᱫᱟᱲᱮᱭᱟᱜᱼᱟ᱾ 7 ᱱᱚᱢᱵᱚᱨ ᱨᱮ ᱪᱮᱫ ᱦᱮᱱᱟᱜᱼᱟ? ᱜᱳᱞᱟᱯᱤ ᱨᱟᱥᱚᱱ ᱠᱟᱨᱰ, ᱛᱚ ᱱᱚᱣᱟ ᱦᱚᱸ ᱴᱷᱤᱠ ᱜᱮᱭᱟ᱾ ᱥᱟᱯᱷᱮᱫ ᱨᱟᱥᱚᱱ ᱠᱟᱨᱰ, ᱛᱚ ᱜᱟᱛᱮ ᱠᱚ, ᱞᱟᱛᱟᱨ ᱥᱮᱫ ᱚᱞ ᱢᱮᱱᱟᱜᱼᱟ, इन्हें नहीं मिलेगा लाभ। ᱛᱚ ᱦᱮᱸ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ, इन्हें नहीं मिलेगा लाभ, ᱢᱚᱛᱞᱚᱵ ᱚᱠᱚᱭ ᱱᱚᱣᱟ ᱨᱮ ᱞᱟᱵᱷ ᱵᱟᱭ ᱧᱟᱢᱟ᱾ ᱛᱚ ᱚᱱᱟ ᱦᱚᱸᱵᱚᱱ ᱧᱮᱞ ᱠᱟᱜ ᱞᱮᱜᱮ ᱪᱮᱫ ᱚᱞ ᱢᱮᱱᱟᱜᱼᱟ᱾ ᱛᱚ ᱚᱸᱰᱮ ᱵᱚᱱ ᱧᱮᱞᱮᱫ ᱠᱟᱱᱟ, आयकर दाता करने वाले परिवार से तात्पर्य है पति, पत्नी, नाबालिग बच्चे, दिव्यांग बच्चे। ᱛᱚ ᱜᱟᱛᱮ ᱠᱚ, ᱱᱚᱰᱮ ᱟᱭᱠᱟᱨ ᱫᱟᱛᱟ, ᱡᱟᱦᱟᱸᱭ ᱫᱚ ᱴᱮᱠᱥ ᱯᱮᱭᱟᱨ ᱦᱮᱱᱟᱭᱟ, ᱡᱟᱦᱟᱸᱭ ᱫᱚ ᱴᱮᱠᱥ ᱠᱚ ᱮᱢ ᱮᱫᱟ, ᱛᱚ ᱩᱱᱠᱩ ᱠᱚᱫᱚ ᱱᱚᱣᱟ ᱫᱚ ᱵᱟᱠᱚ ᱧᱟᱢᱟ᱾ ᱛᱚ ᱜᱟᱛᱮ ᱠᱚ, ᱡᱟᱦᱟᱸᱭ ᱯᱮ ᱧᱟᱢᱮᱫ ᱠᱟᱱ ᱠᱷᱟᱡ, ᱛᱚ ᱱᱚᱣᱟ ᱨᱮ ᱟᱞᱚᱯᱮ ᱟᱯᱞᱟᱭᱟ᱾ ᱟᱨ ᱴᱳᱴᱟᱞ ᱯᱟᱸᱪ ᱠᱤᱥᱛ ᱮᱢ ᱪᱩᱠᱟᱹᱣ ᱠᱟᱜ ᱠᱚᱣᱟ ᱱᱤᱭᱟᱹ ᱯᱚᱭᱥᱟ᱾ ᱛᱚ ᱞᱟᱦᱟ ᱥᱮᱫ ᱮᱢ ᱫᱟᱲᱮᱭᱟᱠᱚ ᱠᱟᱱᱟ ᱥᱮ ᱵᱟᱭ ᱮᱢ ᱫᱟᱲᱮᱭᱟᱠᱚ ᱠᱟᱱᱟ ᱥᱚᱨᱠᱟᱨ, ᱫᱮᱞᱟ ᱵᱚᱱ ᱧᱮᱞᱟ᱾ ᱛᱚ ᱱᱤᱭᱟᱹ ᱣᱮᱵᱥᱟᱭᱤᱴ ᱨᱮ ᱠᱩᱪ ᱠᱷᱟᱥ ᱫᱚ ᱵᱟᱹᱱᱩᱜᱼᱟ᱾ ᱛᱚ ᱱᱤᱭᱟᱹ ᱠᱚᱜᱮ ᱢᱮᱱᱟᱜᱼᱟ᱾ ᱟᱯᱮ ᱱᱚᱣᱟ ᱣᱮᱵᱥᱟᱭᱤᱴ ᱨᱮ ᱵᱷᱤᱡᱤᱴ ᱠᱟᱛᱮ ᱯᱮ ᱧᱮᱞ ᱫᱟᱲᱮᱭᱟᱜᱼᱟ ᱪᱮᱫ ᱠᱷᱟᱥ ᱢᱮᱱᱟᱜᱼᱟ ᱟᱯᱮ ᱞᱟᱹᱜᱤᱫ, ᱡᱟᱦᱟᱸ ᱫᱚ ᱞᱟᱵᱷ ᱦᱩᱭᱩᱜ ᱣᱟᱞᱟ ᱠᱟᱱᱟ ᱥᱮ ᱵᱟᱝ᱾ ᱛᱚᱵᱮ ᱧᱮᱞ ᱠᱟᱜ ᱜᱮ ᱪᱮᱫ ᱠᱟᱱᱟ, ᱞᱟᱛᱟᱨ ᱥᱮᱫ ᱢᱩᱠᱷᱭᱚ ᱢᱚᱱᱛᱨᱤᱭᱟᱜ ᱯᱷᱳᱴᱳ ᱢᱮᱱᱟᱜᱼᱟ᱾ ᱤᱥᱠᱮ ᱵᱟᱫ ᱚᱸᱰᱮ ᱵᱚᱱ ᱧᱮᱞ ᱧᱟᱢ ᱫᱟᱲᱮᱭᱟᱜ ᱠᱟᱱᱟ ᱥᱤᱠᱟᱭᱚᱛ, ᱥᱤᱠᱟᱭᱚᱛ ᱫᱟᱨᱡᱽ ᱠᱟᱨᱮ᱾ ᱛᱚ ᱜᱟᱛᱮ ᱠᱚ, ᱦᱮᱸ, ᱥᱤᱠᱟᱭᱚᱛ ᱫᱟᱨᱡᱽ ᱟᱹᱰᱤ ᱤᱢᱯᱚᱨᱴᱮᱱᱴ ᱜᱮᱭᱟ᱾ ᱤᱥᱠᱮ ᱵᱟᱫ ᱥᱤᱠᱟᱭᱚᱛ ᱠᱤ ᱥᱛᱷᱤᱛᱤ, ᱚᱱᱟ ᱦᱚᱸᱵᱚᱱ ᱪᱮᱠ ᱫᱟᱲᱮᱭᱟᱜᱼᱟ᱾ ᱛᱚ ᱚᱸᱰᱮ ᱠᱷᱚᱱ ᱯᱮ ᱥᱤᱠᱟᱭᱚᱛ ᱫᱟᱲᱮᱭᱟᱜᱼᱟ᱾ ᱛᱚ ᱜᱟᱛᱮ ᱠᱚ, ᱱᱤᱭᱟᱹ ᱜᱮ ᱵᱷᱤᱰᱤᱭᱳ ᱤᱢᱯᱚᱨᱴᱮᱱᱴ ᱛᱟᱦᱮᱸ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱢᱩᱪᱟᱹᱫ ᱠᱟᱜ ᱜᱮ᱾